ᱤᱭᱟᱹ ᱠᱚᱢᱮᱰᱤᱭᱟᱱ᱾ ᱩᱱᱤ ᱠᱚᱢᱮᱰᱤ ᱫᱚ ᱟᱡ ᱵᱟᱵᱟ ᱠᱟᱱᱟ, ᱩᱱᱤ ᱪᱟᱸᱫᱽᱨᱩ ᱵᱟᱝ ᱥᱮ, ᱢᱚᱴᱟ ᱱᱤᱪᱷᱩ᱾ ᱱᱚᱣᱟ ᱱᱟ ᱫᱟᱨᱮ᱾ ᱤᱧᱤᱡ ᱜᱟᱛᱮ ᱠᱟᱱᱟ᱾ ᱢᱤᱪᱷᱟᱹ ᱠᱟᱛᱷᱟ ᱵᱟᱹᱧ ᱞᱟᱹᱭᱟ, ᱦᱚᱨᱤ ᱫᱟ, ᱩᱛᱩ ᱥᱩᱛᱩ ᱢᱤᱫ ᱥᱮᱸᱠ ᱥᱮᱸᱠ ᱫᱚ᱾ ᱪᱚᱞᱚ, ᱰᱮᱱᱥ ᱢᱟᱨᱟ ᱢᱟᱪᱮ ᱞᱟᱜᱟᱢ ᱵᱟ᱾ ᱢᱟᱢᱚ ᱦᱩᱭ ᱠᱟᱱᱟ ᱩᱛᱩ᱾ ᱦᱟᱛᱚᱢ ᱜᱮᱛᱚ ᱫᱟᱫᱟ ᱞᱟᱝ᱾ ᱟᱢ ᱚᱱᱟ ᱚᱱᱠᱟ ᱥᱮᱨᱮᱧ ᱠᱟᱱᱟ᱾ ᱢᱩᱪᱩᱨ ᱢᱩᱪᱩᱨ᱾ ᱮ, ᱠᱮᱭᱟ ᱞᱮᱠᱟ? ᱮ ᱵᱷᱟᱭ, ᱠᱟᱯᱤ ᱱᱟ ᱠᱮᱭᱟ? ᱮ, ᱨᱩᱠᱚ᱾ ᱮ ᱵᱟᱵᱟ ᱨᱮ, ᱪᱮᱫ ᱨᱮ? ᱮ, ᱱᱚᱣᱟ ᱢᱟ ᱤᱧᱟᱹᱜ ᱚᱠᱷᱚᱨ ᱜᱮ᱾ ᱱᱚᱜᱼᱚᱭ ᱦᱚᱨᱤᱭᱟ ᱫᱚ ᱯᱷᱟᱥᱴ᱾ ᱮ, ᱱᱚᱣᱟ ᱦᱚᱨᱤᱭᱟ᱾ ᱛᱟᱨᱯᱚᱨᱮ ᱤᱥᱠᱩ ᱦᱚᱨᱤ ᱜᱮᱭᱟ᱾ ᱜᱟᱨ ᱮᱠᱴᱩ᱾ ᱮ, ᱥᱤ ᱮᱠᱴᱩ᱾ ᱦᱚᱨᱤ ᱦᱚ ᱜᱮᱭᱟ᱾ ᱚᱱᱮ ᱤᱝᱞᱤᱥ ᱪᱮᱫ ᱮᱢ ᱞᱟᱹᱭ ᱠᱮᱫ ᱫᱚ, ᱢᱤᱫᱴᱤᱡ ᱪᱮᱫ ᱞᱟᱹᱭ? ᱯᱩᱨᱟᱹ ᱠᱩᱞᱤ ᱢᱮᱭᱟ ᱠᱚ ᱪᱮᱫ ᱤᱝᱞᱤᱥ ᱛᱮᱜᱮ ᱦᱟᱞᱟ᱾ ᱤᱭᱟ, ᱤᱧ ᱥᱟᱞᱟ ᱫᱚ ᱵᱟᱢ ᱫᱟᱲᱮᱭᱟᱜᱼᱟ᱾ ᱟᱢ ᱟᱭ ᱵᱤ ᱮ ᱠᱚᱲᱟ ᱨᱮ ᱤᱧ ᱫᱚ 1, 2, 3᱾ 1, 2, 3 ᱠᱞᱟᱥ᱾ ᱛᱤᱱᱟᱹᱜ ᱦᱩᱭᱱᱟ? 3 ᱠᱞᱟᱥ ᱢᱟᱱᱮ ᱯᱮᱭᱟ᱾ 1, 2, 3᱾ 1, 2, 3 ᱫᱚ ᱛᱤᱱᱟᱹᱜ ᱦᱩᱭᱱᱟ? ᱦᱤᱥᱟᱹᱵ ᱢᱮᱥᱮ᱾ ᱤᱭᱟ, 1 ᱫᱚ 1, 2 ᱫᱚ 2, 3 ᱫᱚ 3᱾ ᱛᱤᱱᱟᱹᱜ ᱦᱩᱭᱱᱟ? ᱢᱤᱫᱴᱤᱡ ᱛᱤ, ᱵᱟᱨᱭᱟ ᱛᱤ, ᱯᱮᱭᱟ ᱛᱤ᱾ ᱵᱟᱠᱚ ᱞᱟᱹᱭᱟ, ᱵᱟᱨᱭᱟ ᱯᱮᱭᱟ ᱛᱤ ᱛᱤᱱᱟᱹᱜ ᱡᱷᱟᱞᱟ? ᱤᱧ ᱜᱚᱲᱚᱢ ᱵᱩᱰᱷᱤ ᱞᱟᱹᱭ ᱞᱮ᱾ ᱢᱤᱫ ᱵᱤᱛᱟᱹ ᱞᱟᱡ ᱞᱟᱹᱜᱤᱫ ᱥᱩᱛᱩ ᱥᱩᱢᱩ ᱡᱤᱣᱤ ᱞᱟᱹᱜᱤᱫ ᱫᱚᱨᱭᱟ ᱵᱟᱹᱞᱤ ᱠᱚᱠᱚ ᱡᱚᱢ ᱪᱟᱵᱟ ᱞᱮᱫ᱾ ᱤᱧ ᱜᱚᱲᱚᱢ ᱵᱩᱰᱷᱤ ᱞᱟᱹᱭ ᱞᱮ, ᱯᱟᱨᱵᱚᱛᱤ, ᱦᱟᱭᱠᱳᱨᱴ ᱫᱚᱞᱟᱱ ᱠᱚ ᱛᱷᱤᱭᱟᱹ ᱞᱟᱹᱰᱩᱣᱟ᱾ ᱚᱨᱛᱷᱚ ᱦᱩᱭᱩᱜ ᱠᱟᱱᱟ, ᱠᱚᱲᱟ ᱠᱩᱲᱤ ᱚᱠᱟ ᱨᱮᱠᱤᱱ ᱨᱟᱹᱜᱤᱜᱼᱟ? ᱱᱚᱣᱟ ᱤᱭᱟᱹ ᱫᱚᱨᱭᱟ ᱠᱤᱱ ᱯᱟᱨᱟ ᱪᱟᱞᱟᱣ, ᱟᱨ ᱱᱚᱣᱟ ᱫᱩᱣᱟᱹᱨ ᱪᱷᱤᱱᱤ ᱠᱮᱫ, ᱚᱱᱟ ᱠᱷᱚᱱ ᱰᱚᱵᱚᱞ ᱫᱩᱣᱟᱹᱨ ᱪᱷᱤᱱᱤ ᱠᱚ ᱫᱮᱡ ᱯᱟᱨᱚᱢ᱾ ᱠᱟᱹᱧᱪᱤ ᱯᱟᱹᱲᱤ ᱜᱟᱹᱰᱤ, ᱴᱮᱱᱥᱟ ᱜᱟᱹᱰᱤ, ᱡᱚᱛᱚ ᱤᱧ ᱥᱚᱢᱵᱚᱞᱯᱩᱨ ᱵᱚᱲᱚ ᱵᱚᱲᱚ ᱵᱚᱥ ᱨᱮ ᱦᱮᱞᱯᱚᱨ ᱠᱟᱱᱟ᱾ ᱭᱟ, ᱱᱩᱭ ᱵᱤᱨᱡᱩ ᱵᱟᱹᱵᱩ ᱵᱟᱝᱟ ᱥᱮ, ᱨᱟᱡᱟ ᱴᱷᱟᱠᱩᱨ ᱯᱚᱨᱡᱟ, ᱩᱱᱤ ᱢᱮᱛᱟᱧᱟ, "ᱦᱚᱨᱤ ᱵᱟᱵᱩ, ᱟᱭᱮ ᱢᱮᱨᱟ ᱢᱮᱥᱤᱱ ᱪᱟᱞᱟᱭᱮ᱾" ᱟᱨᱮ ᱢᱮ ᱰᱷᱮᱝᱠᱩ ᱦᱮᱭᱟ, ᱥᱚᱵ ᱠᱟᱢ ᱡᱟᱱᱛᱟ ᱦᱮ᱾ ᱢᱮᱥᱤᱱ ᱪᱟᱹᱞᱩᱭᱟ, ᱟᱨ ᱱᱚᱣᱟ ᱜᱟᱹᱰᱤ ᱠᱚᱫᱚ ᱵᱤᱨᱡᱤᱞ ᱞᱮᱠᱟᱧ ᱞᱟᱜᱟᱭᱟ᱾ 150 ᱥᱤᱥᱤ ᱜᱟᱹᱰᱤ ᱦᱤᱨᱳ ᱟᱠᱴᱤᱵᱷᱟ᱾ ᱮ ᱵᱷᱟᱭ, ᱢᱮᱨᱮ ᱠᱚ ᱢᱮᱨᱟ ᱥᱟᱛᱷ ᱢᱟᱛ ᱯᱟᱝᱜᱟ ᱠᱟᱨᱚ᱾ ᱩᱰᱟᱭᱮᱜᱟ ᱵᱚᱦᱩᱛ ᱦᱚᱨᱤ᱾ ᱴᱳᱯᱤ ᱡᱟᱵ ᱠᱷᱳᱞ ᱠᱮ ᱤᱭᱟᱹ ᱨᱩᱢᱟᱞ ᱠᱟᱯᱲᱟ ᱱᱤ ᱛᱚ ᱦᱮᱞᱢᱮᱴ ᱯᱮᱦᱮᱱ ᱠᱟ᱾ ᱯᱩᱨᱟ ᱥᱟᱹᱨᱤ ᱠᱟᱛᱷᱟ ᱞᱟᱹᱭ ᱢᱮ᱾ ᱚᱵᱚᱥᱥᱚ ᱤᱧ ᱫᱚ ᱛᱤᱱᱟᱹᱜ ᱥᱯᱤᱰ ᱨᱮ᱾ ᱪᱤᱞᱤ ᱪᱤᱞᱤ ᱧᱮᱞ ᱠᱟᱛᱮ ᱤᱧ ᱜᱩᱞᱟᱹᱢᱟ? ᱰᱟᱝᱨᱤ, ᱢᱮᱨᱚᱢ, ᱜᱤᱫᱽᱨᱟᱹ᱾ ᱛᱟᱯᱚᱨᱮ ᱵᱟᱝᱠᱷᱟᱱ ᱵᱤᱨᱡᱤᱞ ᱤᱧᱟᱹᱜ ᱥᱟᱭᱤᱰ ᱛᱮ ᱦᱤᱡᱩᱜᱼᱟ, ᱵᱟᱹᱧ ᱥᱚᱨᱮᱱ ᱥᱤᱯᱟᱹᱦᱤ ᱠᱟᱱᱟᱞᱮ᱾ ᱱᱚᱜᱼᱚᱭ ᱵᱷᱩᱞ ᱠᱟᱜ ᱞᱮ, ᱱᱚᱜᱼᱚᱭ ᱵᱟᱞᱮ ᱵᱷᱩᱞ ᱠᱟᱜ, ᱱᱚᱜᱼᱚ ᱱᱚᱝᱠᱟ ᱠᱷᱟᱹᱞᱤ ᱵᱮᱸᱜᱮᱫ ᱤᱫᱤ ᱟᱞᱮ ᱥᱟᱢᱱᱟᱢ ᱦᱤᱡᱩᱜᱼᱟ, ᱟᱢᱮᱢ ᱵᱩᱡᱷᱟᱹᱣ ᱪᱟᱦᱟᱵ ᱤᱫᱤ᱾ ᱮ ᱦᱚᱨᱤ ᱵᱷᱟᱭ ᱪᱟᱵᱟᱛᱟ, ᱮ ᱥᱤᱵ ᱟᱝᱜᱽᱲᱮ, 20 ᱟᱝᱜᱽᱲᱮ᱾ ᱮᱴᱟ ᱠᱤ ᱟᱝᱜᱽᱲᱮ ᱠᱚ? ᱮᱴᱟ ᱦᱚᱪᱚ ᱫᱤᱠᱩ ᱛᱮᱠᱚ ᱢᱮᱛᱟᱜᱼᱟ, ᱦᱟᱯᱮ ᱫᱤᱠᱩ ᱛᱮ ᱚ ᱱᱟ ᱢᱤᱠᱟ᱾ ऑल टोटल हमको पता है, क्या बात करते हैं? ए, रुक, मेरा बात। ए, ᱢᱮᱱ ᱵᱩᱛᱟᱹ ᱢᱩᱠ ᱠᱤ ᱵᱚᱞᱛᱮ ᱠᱟᱱᱟ? ᱫᱮᱠᱷᱚ ᱪᱮ᱾ ᱦᱮᱭ, ᱥᱩᱱ, ᱥᱚᱛᱚᱨᱮ ᱵᱷᱟᱭ, ᱢᱟᱞᱮ ᱴᱷᱟᱠᱨᱟᱱ ᱢᱟᱞᱮ ᱯᱚᱛᱚᱨ᱾ ᱵᱚᱡᱨᱚᱝ ᱵᱟᱞᱤ ᱵᱷᱚᱠᱛᱚ᱾ ᱵᱚᱡᱨᱚᱝ ᱵᱟᱞᱤ ᱴᱷᱮᱱ ᱰᱟᱠ ᱨᱩ ᱦᱚᱸᱧ ᱵᱟᱲᱟᱭ, ᱡᱚᱛᱚ ᱞᱟᱜᱽᱬᱮ ᱦᱚᱸ᱾ ᱞᱟᱜᱽᱬᱮ ᱫᱚ ᱵᱟᱨ ᱠᱟᱴᱟ᱾ ᱛᱤᱱᱟᱹᱜ ᱵᱚᱡᱨᱚᱝ ᱵᱟᱞᱤ ᱵᱷᱚᱠᱛᱚ᱾ ᱱᱚᱜᱼᱚ ᱱᱚᱝᱠᱟ ᱠᱟᱛᱮ ᱵᱟᱹᱵᱩ ᱫᱤᱠᱩ ᱠᱩᱲᱤ ᱠᱚᱲᱟ, ᱠᱚᱞᱮᱡᱽ ᱠᱩᱲᱤ ᱠᱚᱲᱟ ᱠᱚ ᱱᱤᱛᱚᱜ ᱵᱟᱨᱤᱯᱚᱫᱟ ᱮᱱ ᱨᱮᱦᱚᱸ ᱪᱟᱞᱟᱜ, ᱱᱚᱣᱟ ᱦᱚᱨᱤᱭᱟᱜ ᱛᱤᱱᱟᱹᱜ ᱫᱟᱜ ᱠᱟᱱᱟ᱾ ᱫᱤᱠᱩ ᱠᱩᱲᱤ ᱵᱮᱥ ᱵᱮᱥ ᱚᱠᱚᱭ ᱤᱧᱡᱤᱱᱤᱭᱟᱨ ᱠᱚ, ᱤᱧ ᱨᱮᱱ ᱜᱟᱛᱮ ᱡᱚᱛᱚ ᱦᱚᱞᱫᱤᱯᱚᱫᱟ ᱴᱮᱥᱚᱱ ᱨᱮᱠᱚ ᱪᱟᱹᱠᱨᱤ ᱟᱠᱟᱫ, ᱢᱟᱦᱟᱛᱤ ᱵᱚᱝᱥᱚ᱾ ᱡᱚᱛᱚ ᱩᱱᱠᱩ ᱵᱤᱨᱡᱩ ᱵᱟᱹᱵᱩ ᱪᱷᱟᱲᱟ, ᱟᱥᱤᱨᱵᱟᱫᱽ ᱛᱟᱠᱚ ᱜᱚᱫᱟ ᱫᱟᱥ ᱟᱨ ᱠᱚᱴᱤ ᱵᱟᱹᱵᱩ ᱠᱚᱨᱚᱱ ᱢᱟᱦᱟᱛᱤ᱾ ᱟᱞᱮ ᱴᱚᱞᱟ ᱨᱮ ᱩᱱᱠᱩ ᱫᱤᱠᱩ ᱫᱚᱠᱚ, ᱩᱱᱠᱩ ᱦᱟᱭ ᱯᱷᱟᱭ ᱫᱤᱠᱩ ᱠᱚᱨᱚᱱ ᱢᱟᱦᱟᱛᱤ ᱢᱟ᱾ ᱟᱯᱮ ᱚᱲᱟᱜ ᱨᱮ ᱛᱷᱟᱹᱨᱤ ᱠᱚ ᱜᱤᱛᱤᱞ ᱮᱜᱼᱟ? ᱭᱟ, ᱟᱞᱮ ᱚᱲᱟᱜ ᱫᱚ ᱵᱟᱝ, ᱮᱭ, ᱟᱯᱮ ᱱᱚᱣᱟ ᱤᱫᱤ ᱞᱤᱧ ᱠᱩᱞᱤ ᱠᱟᱱᱟ, ᱦᱟᱹᱱᱤ ᱡᱮ ᱟᱨᱢᱤ ᱪᱟᱹᱠᱨᱤ ᱟᱠᱟᱫ ᱦᱟᱸᱰᱮ ᱛᱮᱦᱮᱧ ᱦᱤᱡᱩᱜ ᱠᱟᱱᱟ᱾ ᱚᱱᱟ ᱰᱤᱴᱳ ᱦᱚᱸ ᱵᱟᱲᱟᱭ, ᱟᱨᱢᱤ ᱪᱟᱹᱠᱨᱤ ᱟᱠᱟᱫ ᱩᱱᱤ ᱠᱚᱲᱟᱭ ᱪᱟᱹᱞᱤ ᱪᱟᱞᱟᱣ ᱱᱟᱠᱤ ᱵᱟᱞᱮᱥᱚᱨ ᱟᱹᱜᱩ ᱟᱡ ᱵᱟᱹᱦᱩ᱾ ᱚᱠᱚᱭ ᱠᱚ ᱪᱤᱞᱤ ᱠᱚ ᱪᱟᱹᱠᱨᱤ ᱟᱠᱟᱫ ᱤᱧ ᱦᱚᱸ ᱵᱟᱲᱟᱭᱟᱢ ᱥᱮ? ᱦᱚᱨᱤ ᱫᱚ ᱱᱚᱝᱠᱟ ᱛᱮ ᱛᱟᱲᱟᱢ, ᱚᱠᱟᱨᱮ ᱪᱤᱞᱤ ᱵᱚᱸᱜᱟ ᱦᱮᱱᱟᱜ ᱵᱟᱲᱟᱭ ᱢᱮ᱾ ᱟᱢ ᱛᱮ ᱪᱮᱫᱟᱜ ᱥᱩᱱᱩᱢ ᱨᱮᱜᱮ? ᱟᱨ ᱢᱟᱢᱟ ᱡᱚᱱᱟᱜ ᱟᱛᱳ ᱟᱨ ᱵᱚᱛᱚᱨᱟᱜ ᱩᱛᱩ ᱥᱤᱯᱤ᱾ ᱭᱟ, ᱛᱟᱲᱤ ᱵᱚᱥ ᱛᱮ ᱵᱟᱡᱟᱨ ᱢᱟᱢᱟ, ᱡᱩᱫᱤ ᱢᱮᱛᱟ ᱠᱟᱭᱟ, "ᱵᱤᱴᱤ, ᱮ ᱵᱩᱰᱷᱤ, ᱪᱟᱞᱟᱜ ᱢᱮ ᱥᱮ ᱦᱩᱲᱩ ᱤᱨᱩ?" ᱢᱮᱱᱟ, "ᱦᱚᱸ, ᱦᱩᱲᱩ ᱤᱨᱩ ᱟᱹᱜᱩ ᱟᱠᱟᱫᱮᱭᱟ, ᱦᱩᱲᱩ ᱤᱨᱩ ᱪᱟᱵᱟᱜ ᱨᱮ ᱥᱮ ᱨᱩᱣᱟᱹᱲᱟ, ᱯᱮᱭᱟ ᱠᱮᱫᱟᱨ ᱡᱟᱦᱮᱨ ᱠᱮᱫᱟᱨ᱾" ᱟᱹᱵᱤᱱᱟᱜ ᱜᱚᱝᱠᱮ ᱦᱚᱱᱮ?